ᱡᱚᱦᱟᱨ ᱜᱮ ᱡᱚᱛᱚ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱵᱟᱦᱟ ᱠᱚ ᱪᱟᱵᱟᱭᱮᱱᱟ ᱟᱨ ᱟᱞᱮ ᱥᱚᱠᱛᱚ ᱮᱱᱮᱡ ᱠᱮᱜᱼᱟ ᱞᱮ ᱟᱨ ᱩᱸᱫᱷᱤ ᱟᱠᱟᱱᱟᱞᱮ᱾ ᱟᱨ ᱱᱤᱛᱚᱜ ᱥᱟᱰᱮ ᱠᱟᱱᱟ ᱛᱤᱠᱤᱱᱟᱜ 2ᱴᱟ, 2ᱴᱟ᱾ ᱵᱟᱵ ᱨᱮ, ᱯᱩᱨᱟᱹ ᱩᱲᱤᱭᱟ ᱮᱠᱥᱮᱱᱴ ᱛᱮ ᱢᱮᱱᱮᱜ ᱟᱹᱧ᱾ ᱪᱤᱠᱟᱹ ᱛᱮᱠᱤ ᱟᱞᱮ ᱛᱮᱦᱮᱧ ᱢᱟᱱᱟᱣᱮᱜᱼᱟ ᱞᱮ ᱯᱚᱠᱷᱟᱲᱩ ᱫᱤᱵᱚᱥ᱾ ᱛᱚ ᱱᱩᱭ ᱯᱟᱯᱚᱲ ᱪᱷᱟᱸᱠᱟᱣ ᱠᱮᱜᱼᱟᱭ ᱟᱨ ᱩᱛᱩ ᱟᱠᱟᱫ ᱞᱮ ᱟᱞᱮ ᱫᱚ ᱥᱩᱴᱤ ᱛᱮᱦᱮᱧ ᱫᱚ᱾ ᱱᱚᱜᱼᱚᱭ ᱛᱟᱞᱮ ᱥᱩᱴᱤ ᱩᱛᱩ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱟᱨ ᱱᱤᱛᱚᱝ ᱥᱩᱴᱤᱭᱟᱜ ᱢᱚᱥᱚᱢ ᱠᱟᱱᱟ᱾ ᱚᱠᱚᱭ ᱠᱚ ᱥᱩᱴᱤ ᱩᱛᱩ ᱠᱩᱥᱤᱭᱟᱜᱼᱟ ᱯᱮ, ᱞᱟᱹᱭ ᱜᱚᱫ ᱯᱮ ᱢᱟ᱾ ᱟᱯᱮ ᱢᱟ ᱞᱟᱹᱭ ᱦᱚᱸ ᱵᱟᱯᱮ ᱞᱟᱹᱭᱟ᱾ ᱟᱨᱮ ᱨᱚᱯᱚᱲ ᱜᱮ ᱪᱮᱫ ᱞᱟᱹᱜᱤᱫ ᱛᱟᱵᱚᱱ ᱵᱟᱭ ᱦᱩᱭᱩᱜᱼᱟ, ᱤᱧ ᱢᱟ ᱚᱱᱟ ᱜᱮ ᱵᱟᱹᱧ ᱴᱷᱤᱠᱟᱹ ᱫᱟᱲᱮᱭᱟᱜ ᱠᱟᱱᱟ᱾ ᱠᱚᱢᱮᱱᱴ ᱠᱚᱨᱮ ᱞᱟᱹᱭ ᱯᱮ᱾ ᱛᱚ ᱱᱚᱰᱮ ᱤᱧ ᱜᱨᱟᱭᱤᱱᱰ ᱞᱟᱹᱜᱤᱫ ᱤᱧ ᱵᱚᱲᱤ ᱪᱩᱨᱟ, ᱡᱟᱦᱟᱸ ᱨᱮ ᱵᱚᱲᱤ ᱜᱮ ᱠᱟᱹᱡ ᱫᱷᱟᱨᱟ ᱵᱷᱟᱡᱟ ᱠᱟᱛᱮ ᱚᱸᱰᱮ ᱨᱟᱹᱥᱩᱱ ᱟᱨ ᱢᱟᱹᱨᱤᱪ ᱮᱢ ᱠᱟᱛᱮ ᱱᱟᱦᱟᱜ ᱜᱨᱟᱭᱤᱱᱰ ᱦᱩᱭᱩᱜᱼᱟ᱾ ᱮᱠᱪᱩᱭᱮᱞᱤ ᱚᱱᱟ ᱫᱚ ᱠᱩᱴᱟᱹᱢ ᱟᱠᱚ ᱠᱟᱹᱡ ᱫᱷᱟᱨᱟ, ᱚᱱᱟ ᱫᱚ ᱠᱳᱨᱥᱞᱤ, ᱵᱟᱹᱠᱤ ᱤᱧ ᱫᱚ ᱜᱨᱟᱭᱤᱱᱰ ᱠᱟᱹᱱᱟᱹᱧ ᱟᱨ ᱥᱚᱠᱛᱚ ᱯᱟᱣᱰᱟᱨ ᱮᱱᱟ ᱟᱨ ᱦᱚᱯᱚᱱ ᱵᱤᱴᱤ ᱫᱚ ᱟᱹᱲᱤᱥ ᱮᱱᱟᱭ ᱛᱟᱭᱱᱚᱢ ᱫᱚ᱾ ᱰᱷᱮᱨ ᱜᱮ ᱯᱟᱞᱮ ᱪᱩᱲᱟᱭᱮᱱᱟ᱾ ᱴᱷᱤᱠ ᱜᱮᱭᱟ, ᱴᱷᱤᱠ ᱜᱮᱭᱟ, ᱪᱮᱦᱨᱟ ᱜᱮ ᱧᱮᱞᱚᱜ ᱠᱟᱱᱟ, ᱥᱤᱵᱤᱞ ᱜᱮ ᱥᱚ ᱠᱟᱱᱟ᱾ ᱠᱟᱥ ᱟᱯᱮ ᱱᱚᱰᱮ ᱠᱷᱚᱱ ᱤᱫᱤ ᱫᱟᱲᱮᱭᱟᱜᱼᱟ ᱯᱮ ᱦᱩᱱᱟᱹᱝ᱾ ᱵᱚᱛᱚᱨᱚᱜ ᱠᱟᱱᱟᱭ᱾ ᱟᱫᱚ ᱪᱮᱫ ᱤᱧ ᱫᱚ ᱢᱟᱹᱨᱤᱪ ᱫᱚ ᱩᱱᱟᱹᱜ ᱫᱚ ᱚᱴᱮᱡ ᱟᱠᱟᱫᱤᱧᱟ᱾ ᱱᱮᱛᱟᱨ ᱞᱮ ᱫᱟᱹᱦᱤ, ᱱᱚᱣᱟ ᱨᱮᱱᱟᱜ ᱞᱤᱧ ᱪᱷᱚᱝᱠᱟᱭᱟ᱾ ᱚᱱᱮ ᱠᱟᱹᱲᱤ ᱯᱟᱛᱟ᱾ ᱠᱟᱹᱲᱤ ᱯᱟᱛᱟ᱾ ᱪᱮᱫ ᱠᱚ ᱢᱮᱱᱟ ᱩᱲᱤᱭᱟ ᱛᱮ? ᱵᱟᱰᱟᱭᱟᱹᱧ, ᱞᱮᱠᱤᱱ ᱦᱟᱭ ᱨᱮ᱾ ᱟᱨ ᱪᱮᱫ? ᱤᱱᱟᱹ ᱜᱮ ᱵᱟᱥ? ᱛᱷᱚᱲᱟ ᱥᱟ ᱨᱮᱰᱚᱜᱼᱟ, ᱩᱥᱠᱮ ᱵᱟᱫ ᱱᱚᱸᱰᱮ ᱞᱟᱝ ᱫᱩᱞ ᱜᱚᱫ ᱠᱟᱜᱼᱟ᱾ ᱫᱩᱞᱟᱹᱧ? ᱫᱩᱞᱟᱹᱧ? ᱦᱚᱸ, ᱫᱩᱞ ᱢᱮ᱾ ᱛᱤᱱᱟᱹᱜ ᱪᱮᱦᱨᱟ ᱧᱮᱞᱚᱜ ᱠᱟᱱᱟ ᱠᱟᱞᱟᱨ᱾ ᱟᱨ ᱯᱩᱸᱰᱟᱜ ᱨᱮ ᱡᱟᱦᱟᱸ ᱠᱟᱞᱟᱨ ᱜᱮ ᱮᱢ ᱢᱮ, ᱛᱤᱱᱟᱹᱜ ᱪᱮᱦᱨᱟ ᱧᱮᱞᱚᱜᱼᱟ᱾ ᱜᱷᱟᱱᱴᱟ ᱧᱚᱜ ᱢᱮ᱾ ᱦᱩᱭᱩᱜ ᱠᱟᱱᱟ ᱜᱷᱟᱱᱴᱟᱧ? ᱱᱚᱜᱼᱚᱭ ᱛᱟᱨᱟ᱾ ᱱᱚᱣᱟ ᱨᱮ ᱪᱮᱫ ᱫᱤᱫᱤ, ᱵᱮᱸᱜᱟᱲ ᱦᱚᱸ ᱢᱮᱥᱟ ᱫᱟᱲᱮᱭᱟᱜᱼᱟ, ᱮᱱᱠᱷᱟᱱ ᱫᱚᱦᱤ ᱵᱟᱭᱜᱟᱲ᱾ ᱦᱮᱸ ᱪᱮ? ᱦᱮᱸ, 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 ᱦᱮᱸ᱾ ᱟᱨ ᱚᱱᱟ ᱛᱟᱲᱠᱟ ᱫᱟᱹᱦᱤ ᱥᱤᱯᱤ ᱦᱚᱸ ᱱᱚᱝᱠᱟᱱ ᱫᱷᱟᱨᱟ ᱜᱮᱭᱟ᱾ ᱧᱮᱞ ᱯᱮ, ᱟᱞᱮ ᱡᱟᱦᱟᱸ ᱞᱮᱠᱟ ᱞᱮ ᱵᱟᱲᱟᱭᱟ, ᱟᱞᱮ ᱚᱱᱠᱟ ᱯᱚᱠᱷᱟᱲᱚ ᱵᱮᱱᱟᱣ ᱟᱞᱮ, ᱴᱷᱤᱠ ᱜᱮᱭᱟ? ᱟᱯᱮ ᱡᱟᱦᱟᱸ ᱞᱮᱠᱟ ᱵᱟᱲᱟᱭᱟ ᱯᱮ, ᱟᱯᱮ ᱚᱱᱠᱟ ᱵᱮᱱᱟᱣ ᱯᱮ, ᱴᱷᱤᱠ ᱜᱮᱭᱟ? ᱡᱚᱛᱚ ᱦᱚᱲᱟᱜ ᱴᱮᱥᱴ ᱵᱟᱰ ᱦᱤᱥᱟᱹᱵ ᱛᱮ ᱟᱞᱮ ᱱᱚᱝᱠᱟ ᱞᱮ ᱵᱟᱲᱟᱭᱟ, ᱱᱚᱝᱠᱟ ᱞᱮ ᱵᱮᱱᱟᱣᱮᱜᱼᱟ, ᱴᱷᱤᱠ ᱜᱮᱭᱟ? ᱛᱚ ᱟᱞᱚ ᱯᱮ ᱢᱮᱱᱟ ᱠᱤ, "ᱟᱨᱮ, ᱟᱯᱮ ᱫᱚ ᱜᱟᱞᱟᱛ ᱵᱮᱱᱟᱣ ᱠᱮᱜᱼᱟ ᱯᱮ᱾" ᱟᱹᱞᱤᱧᱟᱜ ᱦᱩᱭᱱᱟ ᱛᱟᱲᱠᱟ ᱨᱮᱰᱤ, ᱟᱨ ᱡᱚᱛᱚᱣᱟᱜ ᱨᱮᱰᱤ ᱦᱩᱭ ᱠᱮᱜᱼᱟ ᱞᱤᱧ᱾ ᱵᱟᱥ ᱤᱱᱛᱮᱡᱟᱨ ᱟᱠᱟᱫ ᱠᱚ ᱱᱤᱛᱚᱝ, ᱤᱱᱛᱮᱡᱟᱨ ᱟᱠᱟᱫ ᱠᱚ ᱫᱚ ᱵᱟᱝ, ᱤᱱᱛᱮᱡᱟᱨ ᱟᱠᱟᱫ ᱞᱤᱧ ᱡᱟᱦᱟᱸᱭ ᱩᱢᱩᱜ ᱠᱟᱱᱟ ᱠᱚ ᱱᱤᱛᱚᱝ 2ᱴᱟ ᱥᱚᱢᱚᱭ᱾ ᱱᱚᱜᱼᱚᱭ ᱛᱟᱨᱟ ᱨᱮᱰᱤ ᱡᱩᱛ ᱟᱠᱟᱱᱟ᱾ ᱦᱳᱭ᱾ ᱟᱨ ᱵᱟᱥ ᱴᱮᱵᱚᱞ ᱫᱚ ᱵᱟᱝ, ᱚᱛ ᱨᱮ ᱡᱚᱢᱟᱞᱮ, ᱚᱸᱰᱮ ᱥᱟᱡᱟᱣᱮᱫᱼᱟ ᱟᱨ ᱫᱤᱫᱤ ᱩᱢ ᱠᱟᱛᱮ ᱦᱤᱡᱩᱜ ᱠᱟᱱᱟ, ᱤᱥᱠᱮ ᱵᱟᱫ ᱡᱚᱢᱟᱞᱮ᱾ ᱟᱨ ᱱᱤᱛᱚᱝ ᱟᱹᱞᱤᱧ ᱠᱚᱨᱟᱣᱮᱫᱼᱟ ᱞᱤᱧ ᱯᱞᱮᱴᱤᱝ, ᱟᱨ ᱧᱮᱞ ᱯᱮ ᱪᱮᱫ ᱪᱮᱫ ᱠᱚ ᱪᱟᱞᱟᱜ ᱠᱟᱱᱟ ᱚᱱᱟᱨᱮ᱾ ᱥᱩᱴᱤ ᱩᱛᱩ ᱞᱟᱹᱭᱟ᱾ ᱱᱚᱜᱼᱚᱭ ᱛᱟᱞᱮ ᱨᱮᱰᱤ ᱦᱩᱭᱱᱟ᱾ ᱟᱨ ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ ᱪᱮ᱾ ᱫᱟᱠᱟ, ᱯᱩᱱ ᱦᱚᱲ ᱦᱮᱱᱟᱜ ᱞᱮᱭᱟ ᱥᱮ, ᱛᱚ ᱯᱩᱱ ᱦᱚᱲ ᱡᱚᱢ ᱮᱱᱟ ᱫᱟᱠᱟ, ᱟᱨ ᱚᱱᱮ ᱛᱟᱞᱮ ᱩᱛᱩ, ᱱᱚᱣᱟ ᱫᱟᱹᱦᱤ, ᱟᱨ ᱱᱚᱣᱟ ᱟᱞᱮ ᱵᱚᱲᱤ ᱪᱩᱨᱟ᱾ ᱟᱹᱞᱩ ᱟᱨ ᱥᱩᱴᱤ ᱩᱛᱩ, ᱵᱟᱭᱜᱟᱱ, ᱯᱟᱯᱚᱲ, ᱟᱨ ᱱᱚᱜᱼᱚᱭ ᱢᱩᱱᱜᱟᱹ ᱟᱲᱟᱜ᱾ ᱭᱮᱥ, ᱢᱩᱱᱜᱟᱹ ᱟᱲᱟᱜ᱾ ᱤᱱᱟᱹᱜ ᱜᱮ ᱛᱟᱞᱮ ᱟᱭᱴᱮᱢ ᱟᱠᱟᱱᱟ᱾ ᱛᱚ ᱱᱚᱜᱼᱚᱭ ᱵᱮᱱᱟᱣ ᱠᱮᱜᱼᱟᱹᱧ ᱯᱚᱠᱷᱟᱲᱚ, ᱟᱨ ᱱᱚᱰᱮᱧ ᱮᱢ ᱠᱮᱜᱼᱟ ᱫᱟᱹᱦᱤ, ᱡᱟᱦᱟᱸ ᱠᱤ ᱪᱷᱚᱠᱟ ᱞᱟᱜᱟᱣ ᱞᱮᱱᱟ ᱛᱟᱦᱮᱸᱫ, ᱱᱚᱜᱼᱚ ᱱᱟ ᱪᱷᱚᱠᱟ ᱞᱟᱜᱟᱣ ᱞᱮᱱᱟ ᱪᱮ, ᱚᱱᱟᱜᱮ ᱮᱢ ᱠᱮᱜᱼᱟᱹᱧ ᱱᱚᱣᱟ ᱨᱮ ᱵᱟᱥᱠᱮ ᱫᱟᱠᱟ ᱨᱮ, ᱟᱨ ᱱᱚᱜᱼᱚ ᱱᱚᱝᱠᱟ ᱧᱮᱞᱚᱜ ᱠᱟᱱᱟ, ᱪᱮᱦᱨᱟ ᱜᱮ ᱧᱮᱞᱚᱜ ᱠᱟᱱᱟ᱾ ᱟᱨ ᱱᱚᱜᱼᱚᱭ ᱛᱟᱨ ᱩᱛᱩᱣᱟᱜ ᱯᱞᱮᱴᱟᱨ ᱧᱮᱞ ᱯᱮ, ᱩᱱᱟᱹᱜ ᱰᱷᱮᱨ ᱩᱛᱩ᱾ ᱱᱚᱰᱮ ᱥᱩᱴᱤ ᱩᱛᱩ ᱦᱮᱱᱟᱜᱼᱟ, ᱵᱩᱲᱤ ᱪᱩᱨᱟ ᱦᱮᱱᱟᱜᱼᱟ, ᱟᱪᱟᱨ ᱦᱮᱱᱟᱜᱼᱟ, ᱵᱮᱜᱚᱱ ᱵᱷᱟᱡᱟ ᱦᱮᱱᱟᱜᱼᱟ, ᱢᱩᱱᱜᱟᱹ ᱟᱲᱟᱜ ᱢᱤᱫᱴᱟᱝ ᱟᱨ ᱯᱟᱯᱚᱲ᱾ ᱟᱨ ᱱᱚᱜᱼᱚᱭ ᱛᱟᱨᱟ ᱯᱷᱟᱭᱱᱟᱞ ᱛᱟᱨᱟ ᱥᱤᱵᱤᱞ ᱜᱮ᱾ ᱟᱯᱮ ᱦᱚᱸ ᱴᱨᱟᱭ ᱯᱮ ᱡᱟᱦᱟᱸ ᱛᱤᱥ ᱟᱨ ᱡᱚᱢ ᱯᱮ ᱪᱮ᱾ ᱛᱚ ᱚᱲᱟᱜ ᱨᱮ ᱯᱮᱲᱟ ᱠᱚ ᱦᱮᱡ ᱟᱠᱟᱱᱟ, ᱛᱚ ᱡᱟᱦᱤᱨ ᱥᱤ ᱵᱟᱛ ᱠᱟᱱᱟ, ᱟᱵᱚ ᱜᱩᱲ ᱯᱤᱴᱷᱟᱹ ᱤᱥᱤᱱ ᱞᱟᱹᱠᱛᱤ ᱜᱮ ᱠᱟᱱᱟ᱾ ᱵᱟᱵᱟ ᱢᱮᱱᱮ ᱵᱷᱟᱹᱬᱡᱤ ᱛᱤᱠᱤᱱ ᱦᱮᱡ ᱟᱠᱟᱱᱟ, ᱠᱤᱱᱛᱩ ᱜᱩᱲ ᱯᱤᱴᱷᱟᱹ ᱤᱥᱤᱱᱟᱢᱟ᱾ ᱛᱚ ᱤᱱᱥᱴᱮᱱᱴᱞᱤ ᱯᱞᱟᱱ ᱵᱮᱱᱟᱣ ᱮᱱᱟ ᱟᱨ ᱜᱩᱲ ᱛᱟᱦᱮᱸ ᱠᱟᱱ ᱜᱮᱭᱟ ᱛᱟᱦᱮᱸᱫ᱾ ᱟᱨ ᱟᱫᱣᱟ ᱪᱟᱣᱞᱮ ᱛᱟᱦᱮᱸ ᱞᱮᱱᱟ, ᱛᱚ ᱚᱱᱟᱜᱮ ᱟᱹᱨᱩᱵ ᱯᱷᱟᱨᱪᱟ ᱠᱮᱫ ᱟᱹᱧ᱾ ᱟᱨ ᱱᱤᱛᱚᱝ ᱦᱩᱲᱩᱝ ᱤᱧ ᱤᱧᱟᱹᱜ ᱢᱚᱰᱟᱨᱱ ᱴᱮᱠᱱᱳᱞᱚᱡᱤ ᱛᱮ᱾ ᱟᱨ ᱱᱤᱛᱚᱝ ᱱᱟᱦᱟᱜ ᱟᱞᱮ ᱜᱩᱲ ᱯᱤᱴᱷᱟᱹ ᱤᱥᱤᱱ ᱟᱞᱮ᱾ ᱛᱚ ᱤᱧ ᱦᱩᱲᱩᱝ ᱮᱫ ᱟᱹᱧ ᱟᱨ ᱦᱩᱰᱤᱧ ᱠᱚᱫᱚ ᱪᱷᱟᱹᱱᱤᱭᱮᱫ ᱟᱹᱧ᱾ ᱛᱚ ᱱᱤᱛᱚᱝ ᱫᱚ ᱧᱤᱫᱟᱹᱭᱮᱱᱟ᱾ ᱟᱨ ᱱᱤᱛᱚᱜ ᱛᱤᱱᱟᱹᱜ ᱥᱟᱰᱮ ᱠᱟᱱᱟ? ᱛᱤᱱᱟᱹᱜ ᱥᱟᱰᱮ ᱠᱟᱱᱟ? 9 ᱥᱟᱰᱮ ᱠᱟᱱᱟ᱾ ᱱᱤᱛᱚᱜ 9 ᱥᱟᱰᱮ ᱠᱟᱱᱟ᱾ ᱟᱨ ᱤᱧ ᱫᱚ ᱫᱟᱠᱟ ᱠᱚ ᱤᱥᱤᱱ ᱠᱤᱧ, ᱩᱛᱩ ᱠᱚ ᱤᱥᱤᱱ ᱠᱤᱧ, ᱫᱟᱹᱞ ᱠᱚ ᱤᱥᱤᱱ ᱠᱤᱧ᱾ ᱥᱮ ᱤᱧ ᱟᱨ ᱢᱟᱢᱤ ᱜᱮ ᱦᱮᱱᱟᱜ ᱞᱤᱧᱟ ᱚᱲᱟᱜ ᱨᱮ, ᱟᱨ ᱵᱟᱵᱟ ᱦᱚᱸ ᱦᱮᱱᱟᱭᱟ, ᱟᱞᱮ ᱜᱮ᱾ ᱟᱨ ᱱᱤᱛᱚᱜ ᱢᱮᱱ ᱚᱠᱟᱭᱮᱱᱟ ᱠᱚ ᱵᱟᱹᱠᱤ ᱦᱚᱲ ᱫᱚ? ᱵᱟᱹᱠᱤ ᱦᱚᱲ ᱫᱚ ᱪᱟᱞᱟᱣ ᱠᱟᱱᱟ ᱠᱚ ᱯᱮᱲᱟ ᱦᱤᱨᱤ, ᱢᱚᱛᱞᱚᱵ ᱦᱩᱰᱤᱧ ᱠᱟᱠᱟ ᱴᱷᱮᱱ ᱠᱚ ᱪᱟᱞᱟᱣ ᱠᱟᱱᱟ᱾ ᱟᱨ ᱤᱧ ᱫᱚ ᱫᱟᱠᱟ ᱠᱚ ᱩᱛᱩ ᱠᱚ ᱤᱥᱤᱱ ᱠᱤᱧ, ᱟᱨ ᱱᱤᱛᱚᱝ ᱯᱷᱳᱱᱮᱫᱼᱟ ᱠᱚ ᱠᱤ ᱵᱟᱝ ᱟᱞᱮ ᱫᱟᱠᱟ ᱡᱚᱢ ᱛᱚᱨᱟᱭᱟᱞᱮ, ᱢᱚᱛᱞᱚᱵ ᱫᱟᱠᱟ ᱤᱧᱟᱹᱜ ᱴᱮᱥᱴ ᱮᱱᱟ ᱪᱮ? ᱪᱮᱫ ᱦᱚᱸ ᱵᱟᱝᱟ, ᱚᱱᱟᱜᱮ ᱱᱟᱜ ᱜᱟᱯᱟ ᱥᱮᱛᱟᱜ ᱥᱮᱛᱟᱜ ᱡᱚᱢ ᱦᱚᱪᱚ ᱠᱚᱣᱟᱹᱧ ᱫᱟᱠᱟ ᱩᱛᱩ ᱠᱚ᱾ ᱟᱨ ᱤᱧ ᱟᱨ ᱢᱟ ᱫᱚ ᱤᱥᱤᱱᱮᱜᱼᱟ ᱞᱤᱧ ᱜᱩᱲ ᱯᱤᱴᱷᱟᱹ, ᱜᱩᱲ ᱯᱤᱴᱷᱟᱹ ᱤᱥᱤᱱᱮᱜᱼᱟ ᱞᱤᱧ᱾ ᱟᱨ ᱵᱟᱵᱟ ᱜᱟᱫᱟ ᱛᱮ ᱵᱷᱟᱹᱬᱡᱤ ᱛᱮᱠᱚ ᱦᱮᱡ ᱟᱠᱟᱱᱟ ᱠᱚ, ᱛᱚ ᱜᱩᱲ ᱯᱤᱴᱷᱟᱹ ᱤᱥᱤᱱ ᱦᱩᱭᱩᱜᱼᱟ᱾ ᱛᱚ ᱜᱩᱲ ᱯᱤᱴᱷᱟᱹ ᱤᱥᱤᱱ ᱞᱟᱹᱜᱤᱫ ᱤᱧ ᱟᱨ ᱢᱟ, ᱟᱨ ᱚᱱᱟ ᱦᱚᱸ ᱟᱹᱞᱤᱧᱟᱜ ᱥᱤᱨᱯ ᱛᱤᱱ ᱦᱟᱛ ᱜᱮ ᱦᱮᱱᱟᱜᱼᱟ᱾ ᱢᱟ ᱦᱟᱸᱜ ᱛᱤ ᱢᱤᱫᱴᱟᱝ ᱜᱮᱭᱟ, ᱢᱤᱫᱴᱟᱝ ᱛᱤ ᱛᱮᱜᱮ ᱥᱮᱸᱜᱮᱞ ᱡᱩᱞᱮᱜᱼᱟᱭ᱾ ᱜᱩᱲ ᱯᱤᱴᱷᱟᱹ, ᱚᱱᱟ ᱦᱚᱸ ᱩᱫᱽᱜᱟᱹᱨ ᱨᱮ ᱤᱥᱤᱱᱮᱜᱼᱟ ᱞᱤᱧ᱾ ᱟᱨ ᱩᱫᱽᱜᱟᱹᱨ ᱜᱮ ᱠᱟᱱᱟ, ᱱᱤᱛᱚᱝ ᱩᱫᱽᱜᱟᱹᱨ ᱥᱴᱟᱨᱴ ᱮᱱᱟ ᱪᱮ? ᱦᱟᱱᱮ ᱜᱩᱲ ᱯᱤᱴᱷᱟᱹ ᱯᱟᱨᱟᱵᱽ ᱡᱚᱦᱚᱜ ᱫᱚ ᱨᱟᱵᱟᱝ ᱜᱮ ᱛᱟᱦᱮᱱᱟ ᱥᱮ, ᱡᱩᱨᱩᱜ ᱡᱩᱨᱩᱜ ᱟᱹᱰᱤ ᱪᱮᱦᱨᱟ ᱤᱥᱤᱱᱚᱜᱼᱟ᱾ ᱱᱤᱛᱚᱝ ᱫᱚ ᱩᱫᱽᱜᱟᱹᱨ ᱠᱟᱱᱟ, ᱞᱮᱠᱤᱱ ᱤᱥᱤᱱ ᱦᱩᱭᱩᱜ ᱠᱟᱱᱟ᱾ ᱟᱨ ᱛᱮᱦᱮᱧ ᱜᱮ ᱦᱚᱞᱚᱝ ᱦᱩᱲᱩᱝ ᱟᱠᱟᱫ ᱞᱮ, ᱦᱩᱲᱩᱝ ᱪᱮᱫ, ᱜᱨᱟᱭᱤᱱᱰ ᱟᱠᱟᱫ ᱞᱮ, ᱜᱨᱟᱭᱤᱱᱰᱟᱨ ᱨᱮ, ᱦᱩᱲᱩᱝ ᱫᱚ ᱵᱟᱝ ᱜᱮ᱾ ᱟᱨ ᱱᱚᱣᱟ ᱦᱮᱰᱮᱡᱚᱜ ᱠᱟᱱᱟ ᱜᱩᱲᱟᱜ, ᱪᱮᱫ ᱠᱚ ᱢᱮᱱᱟ ᱱᱚᱣᱟ ᱫᱚ, ᱨᱟᱥᱮ? ᱜᱩᱲ ᱫᱟᱜ ᱜᱮ᱾ ᱜᱩᱲ ᱫᱟᱜ ᱜᱮ, ᱭᱮᱥ, ᱜᱩᱲ ᱫᱟᱜ ᱜᱮ᱾ ᱚᱱᱟ ᱥᱮᱸᱜᱮᱞ ᱨᱮ ᱡᱩᱞ ᱟᱠᱟᱫ ᱞᱤᱧ᱾ ᱩᱫᱽᱜᱟᱹᱨ ᱠᱟᱱᱟ ᱟᱨ ᱟᱸᱫᱟ ᱦᱟᱛᱟᱲᱮᱭᱟ ᱞᱤᱧ, ᱟᱨ ᱡᱚᱵ ᱡᱚᱛᱚ ᱦᱚᱲ ᱦᱤᱡᱩᱜ ᱟᱠᱚ ᱱᱤᱛᱚᱝ, ᱩᱱ ᱡᱚᱦᱚᱜ ᱱᱟᱦᱟᱜ ᱪᱷᱟᱠᱟ ᱜᱚᱫ ᱠᱟᱜᱼᱟ ᱞᱮ ᱡᱚᱛᱚ ᱦᱚᱲ ᱛᱮ, ᱞᱚᱜᱚᱱ ᱞᱚᱜᱚᱱ ᱪᱟᱨᱯᱟ ᱜᱚᱫ ᱠᱟᱜᱼᱟ ᱞᱮ᱾ ᱢᱟᱢᱮ ᱛᱤ᱾ ᱟᱨ ᱤᱧ ᱥᱮ ᱥᱟᱸᱜᱮ ᱦᱚᱲ ᱧᱮᱞ ᱠᱚᱣᱟᱧ ᱥᱮ, ᱩᱱ ᱡᱚᱦᱚᱜ ᱥᱮ ᱨᱤᱞ ᱥᱚᱠᱛᱚ ᱵᱮᱱᱟᱣ ᱥᱟᱱᱟᱧᱟ᱾ ᱛᱚ ᱨᱤᱞ ᱢᱮᱛᱟ ᱠᱚᱣᱟᱧ, "ᱨᱤᱞ ᱪᱚᱞᱚ ᱵᱮᱱᱟᱣ, ᱨᱟᱛ ᱠᱚ, ᱟᱫᱷᱤ ᱨᱟᱛ ᱠᱚ᱾" ᱱᱚᱣᱟ ᱜᱮᱛᱚ ᱥᱟᱰᱮ ᱠᱟᱱᱟ᱾ ᱟᱫᱷᱤ ᱨᱟᱛ ᱠᱚ ᱦᱤᱡᱩᱜ ᱟᱠᱚ ᱥᱮ, ᱛᱟᱵ ᱛᱟᱠ ᱢᱮᱛᱟ ᱠᱚᱣᱟᱧ, "ᱨᱤᱞ ᱵᱮᱱᱟᱣ ᱵᱚᱱ", ᱛᱟᱵ ᱛᱟᱠ ᱤᱧ ᱥᱮᱨᱮᱧ ᱠᱚ ᱵᱟᱪᱷᱟᱣ ᱦᱟᱛᱟᱲ ᱠᱟᱜ ᱠᱟᱹᱱᱟᱹᱧ᱾ ᱛᱚ ᱠᱟᱛᱷᱟ ᱠᱟᱛᱷᱟ ᱛᱮᱜᱮ ᱟᱠᱚ ᱥᱮᱴᱮᱨ ᱜᱚᱫ ᱮᱱᱟ ᱠᱚ ᱟᱨ ᱨᱩᱣᱟᱹᱲ ᱦᱮᱡ ᱮᱱᱟ ᱠᱚ ᱠᱟᱠᱟ ᱛᱟᱠᱚ ᱚᱲᱟᱜ ᱠᱷᱚᱱ᱾ ᱟᱨ ᱱᱤᱛᱚᱝ ᱦᱚᱯᱚᱱ ᱟᱭᱳ ᱟᱸᱫᱟᱜ ᱮᱜᱼᱟᱭ ᱟᱨ ᱤᱧ ᱫᱚ ᱮᱨ ᱟᱭ ᱠᱟᱹᱱᱟᱹᱧ ᱛᱟᱦᱮᱸᱫ ᱦᱚᱞᱚᱝ ᱱᱚᱜᱼᱚ ᱱᱚᱝᱠᱟ ᱠᱟᱛᱮ᱾ ᱟᱨ ᱚᱱᱟ ᱛᱟᱭᱚᱢ ᱫᱚ ᱵᱤᱴᱤ ᱛᱟᱠᱚ ᱡᱚᱛᱚ ᱪᱟᱨᱯᱟ ᱠᱮᱜᱼᱟ ᱠᱚ᱾ ᱟᱨ ᱢᱤᱫ ᱫᱷᱟᱣ ᱤᱧ ᱛᱚ ᱢᱤᱫ ᱫᱷᱟᱣ ᱢᱟᱨᱟᱝ ᱵᱤᱴᱤ ᱫᱚ ᱪᱷᱟᱠᱟᱣ ᱚᱰᱚᱠ ᱠᱮᱜᱼᱟ ᱞᱤᱧ ᱛᱟᱦᱮᱸᱫ᱾ ᱢᱟᱲᱟᱝ ᱥᱮᱫ ᱨᱮ ᱧᱮᱞ ᱯᱮ ᱟᱯᱮ ᱢᱟᱲᱟᱝ ᱟᱜ ᱵᱷᱤᱰᱤᱭᱳ ᱨᱮ᱾ ᱵᱟᱹᱠᱤ ᱱᱚᱣᱟ ᱦᱚᱸ ᱮᱠᱴᱩ ᱯᱷᱟᱱ ᱛᱟᱦᱮᱸ ᱞᱮᱱᱟ, ᱡᱚᱛᱚ ᱦᱚᱲ ᱢᱤᱞ ᱵᱮᱴ ᱠᱮ ᱠᱚᱨᱟᱣᱮᱫ ᱞᱮ ᱛᱟᱦᱮᱸᱫ᱾ 11 ᱥᱟᱰᱮ ᱠᱟᱱᱟ ᱟᱨ ᱱᱤᱛᱚᱝ ᱦᱚᱸ ᱟᱞᱮ ᱟᱹᱣᱨᱤ ᱞᱮ ᱯᱤᱴᱷᱟᱹ ᱪᱟᱵᱟᱭᱟ᱾ ᱤᱧ ᱪᱷᱟᱠᱟᱣ ᱠᱮᱜᱼᱟᱹᱧ ᱟᱨ ᱜᱚᱴᱟᱧ ᱟᱛᱟᱨ ᱵᱟᱲᱟᱭᱮᱱᱟ᱾ ᱟᱪᱪᱷᱟ, ᱮᱞᱟᱝ ᱟᱛᱟᱨ ᱮᱱᱟᱹᱧ, ᱤᱭᱟᱹ ᱠᱚ ᱚᱴᱮᱡᱟᱜ ᱫᱤᱧᱟ᱾ ᱥᱟᱦᱟᱱ ᱠᱚ᱾ ᱥᱟᱦᱟᱱ ᱠᱚ ᱚᱴᱮᱡᱟᱜ ᱫᱤᱧᱟ᱾ ᱟᱨ ᱱᱤᱛᱚᱝ ᱫᱚ ᱫᱤᱫᱤ ᱢᱤᱫ ᱫᱷᱟᱣ ᱪᱷᱟᱸᱠᱟ ᱞᱟᱹᱜᱤᱫ ᱨᱮ ᱡᱟᱹᱯᱤᱫ ᱥᱟᱱᱟᱭᱮ ᱠᱟᱱᱟ ᱫᱩᱫᱽᱲᱩᱝ ᱫᱩᱫᱽᱲᱩᱝ᱾ ᱟᱨ ᱱᱚᱜᱼᱚᱭ ᱱᱤᱱᱟᱹ ᱯᱤᱴᱷᱟᱹ ᱛᱟᱞᱮ ᱥᱟᱨᱮᱡ ᱟᱠᱟᱱᱟ᱾ ᱱᱤᱱᱟᱹ ᱱᱟᱦᱟᱜ ᱟᱨ ᱦᱩᱭ ᱜᱚᱫᱚᱜᱼᱟ ᱱᱟᱦᱟᱜ᱾ ᱟᱨ ᱟᱞᱮ ᱨᱮᱱ ᱚᱲᱟᱜ ᱨᱮᱱ ᱠᱚᱲᱟ ᱜᱤᱫᱽᱨᱟᱹ ᱢᱟ ᱡᱚᱛᱚ ᱠᱷᱚᱱᱟᱜ ᱜᱟᱹᱲᱭᱟᱹ, ᱫᱩᱱᱤᱭᱟᱹ ᱠᱟ ᱡᱚᱛᱚ ᱠᱷᱚᱱᱟᱜ ᱜᱟᱹᱲᱭᱟᱹ ᱜᱤᱫᱽᱨᱟᱹ ᱠᱟᱱᱟ ᱠᱤᱱ᱾ ᱚᱡᱽᱨᱟ ᱜᱤᱫᱽᱨᱟᱹ᱾ ᱚᱱᱟ ᱢᱳᱵᱟᱭᱤᱞ ᱮ ᱠᱷᱮᱞ ᱦᱩᱭ ᱠᱮᱜᱼᱟ, ᱚᱱᱟ ᱵᱮᱴᱨᱤ ᱠᱚᱭ ᱪᱟᱵᱟ ᱠᱟᱫᱼᱟ ᱟᱨ ᱱᱤᱛᱚᱝ ᱮ ᱚᱰᱚᱠ ᱮᱱᱟ᱾ ᱤᱥᱤᱲ ᱵᱟᱲᱟᱭᱮᱫᱼᱟᱭ᱾ ᱟᱨᱦᱚᱸ ᱠᱚ ᱢᱮᱱᱟ, "ᱱᱟ ᱦᱚᱯᱚᱱ ᱠᱚᱲᱟ ᱫᱚ ᱟᱞᱚᱢ ᱮᱜᱮᱨᱮᱭᱟ᱾" ᱴᱚᱠᱱᱟᱭᱟᱢ ᱫᱚ ᱱᱟ ᱵᱟᱝᱟ, ᱵᱟᱹᱧ ᱮᱜᱮᱨᱮᱭᱟ᱾ हाय, तो व्लॉग ᱵᱮᱱᱟᱣᱟᱹᱧ ᱟᱨ व्लॉग एंड करना मैं भूल जाती हूँ। ᱛᱚ ᱜᱩᱲ ᱯᱤᱴᱷᱟᱹ ᱵᱮᱱᱟᱣ ᱵᱮᱱᱟᱣ ᱛᱮ 11:30 ᱥᱟᱰᱮᱭᱮᱱᱟ᱾ ᱤᱱᱟᱹ ᱛᱟᱨᱯᱚᱨᱮ ᱥᱚᱠᱛᱚ ᱡᱟᱹᱯᱤᱫ ᱥᱟᱱᱟᱭᱮᱫ ᱠᱚ ᱛᱟᱦᱮᱸᱫ, ᱛᱟᱨ ᱨᱤᱞ ᱦᱚᱸ ᱵᱟᱠᱚ ᱵᱮᱱᱟᱣ ᱞᱟᱜᱼᱟ᱾ ᱢᱚᱛᱞᱚᱵ ᱢᱤᱫᱴᱟᱝ ᱵᱟᱨᱭᱟ ᱨᱤᱞ ᱵᱮᱱᱟᱣ ᱠᱮᱜᱼᱟ ᱞᱮ, ᱡᱚ ᱠᱤ ᱤᱱᱟᱹᱜ ᱢᱟᱥᱛᱤᱭᱮᱫᱼᱟ ᱠᱚ ᱛᱟᱦᱮᱸᱫ ᱚᱱᱟ ᱨᱮᱦᱚᱸ, ᱛᱚ ᱯᱳᱥᱴ ᱠᱟᱨᱱᱮ ᱞᱟᱭᱚᱠ ᱦᱤ ᱱᱟᱦᱤ ᱦᱮ, ᱛᱚ ᱵᱟᱞᱮ ᱵᱮᱱᱟᱣ ᱞᱟᱜᱼᱟ ᱨᱤᱞ᱾ ᱛᱚ ᱱᱚᱜᱼᱚᱭ ᱛᱚ ᱱᱚᱝᱠᱟ ᱜᱮ ᱛᱟᱦᱮᱱᱟ ᱛᱮᱦᱮᱧᱟᱜ ᱵᱞᱚᱜ᱾ ᱟᱥᱟᱧ ᱟᱯᱮ ᱠᱩᱥᱤᱭᱟᱠᱟᱜ ᱯᱮ, ᱟᱨ ᱟᱜᱟᱨ ᱠᱩᱥᱤᱭᱟᱠᱟᱜ ᱯᱮ ᱮᱱᱠᱷᱟᱱ ᱫᱚ ᱟᱯᱮ ᱞᱟᱭᱤᱠ ᱧᱚᱜ ᱠᱟᱜ ᱯᱮ ᱟᱨ ᱪᱮᱱᱮᱞ ᱦᱚᱸ ᱥᱟᱵᱥᱠᱨᱟᱭᱤᱵ ᱛᱚᱨᱟ ᱠᱟᱜ ᱯᱮ᱾ ᱛᱚ ᱞᱚᱜᱚᱱ ᱜᱮ ᱧᱟᱯᱟᱢ ᱟᱵᱚᱱᱟ ᱱᱮᱠᱥᱴ ᱵᱞᱚᱜ ᱨᱮ᱾